ᱛᱚ ᱜᱟᱛᱮ ᱠᱚ, ᱪᱷᱟᱸᱫᱽ ᱪᱚᱴ ᱥᱮᱫ ᱫᱮᱡ ᱦᱩᱭ ᱠᱟᱱᱟ ᱟᱨ ᱧᱮᱞ ᱫᱟᱲᱮᱭᱟᱜ ᱠᱟᱱᱟ ᱯᱮ ᱛᱟᱭᱚᱢ ᱥᱮᱫ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ, ᱟᱹᱰᱤ ᱵᱷᱟᱜᱮ ᱧᱮᱞᱚᱜ ᱠᱟᱱᱟ᱾ ᱟᱨ ᱦᱟᱱᱛᱮ ᱯᱮ ᱧᱮᱞ ᱫᱟᱲᱮᱭᱟᱜ ᱠᱟᱱᱟ, ᱦᱟᱱᱮ ᱢᱩᱱᱜᱟᱹ ᱫᱟᱨᱮ ᱠᱟᱱᱟ, ᱟᱫᱚ ᱢᱩᱱᱜᱟᱹ ᱥᱩᱴᱤ ᱠᱟᱱᱟ, ᱦᱟᱱᱮ ᱚᱠᱟ ᱞᱮᱠᱟ ᱡᱚ ᱠᱟᱱᱟ ᱟᱹᱰᱤ ᱜᱟᱱ ᱜᱮ᱾ ᱟᱨ ᱦᱟᱹᱨᱭᱟᱹᱲ ᱜᱮ ᱧᱮᱞᱚᱜ ᱠᱟᱱᱟ, ᱢᱚᱥᱛ ᱜᱮ ᱵᱩᱡᱷᱟᱹᱜ ᱠᱟᱱᱟ᱾ ᱱᱚᱛᱮ ᱪᱷᱟᱫᱽ ᱪᱚᱴ ᱨᱮ ᱫᱮᱡ ᱦᱩᱭ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱛᱮ᱾ ᱟᱨ ᱱᱮᱛᱟᱨᱟᱜ ᱢᱳᱥᱚᱢ ᱫᱚ ᱵᱟᱲᱟᱭ ᱜᱮᱭᱟᱵᱚᱱ, ᱟᱱᱞᱤᱢᱤᱴᱮᱰ ᱜᱮᱭᱟ, ᱛᱤᱨᱮ ᱢᱮᱱᱟ ᱩᱱ ᱨᱮᱜᱮ ᱫᱟᱜᱟᱭ, ᱟᱨᱮᱞ ᱦᱚᱸ ᱟᱨᱮᱞᱟ ᱟᱹᱰᱤ ᱡᱳᱨᱥᱳᱨ ᱜᱮ᱾ ᱟᱨ ᱦᱩᱰᱩᱨᱟᱭ, ᱛᱤᱱᱟᱹᱜ ᱦᱩᱰᱩᱨᱟ ᱩᱱᱟᱹᱜ ᱦᱩᱰᱩᱨ ᱵᱤᱡᱽᱞᱤ ᱛᱟᱨ ᱫᱟᱜ ᱫᱚ ᱟᱹᱰᱤ, ᱱᱚᱣᱟ ᱢᱳᱥᱚᱢ ᱫᱚ ᱟᱹᱰᱤ ᱡᱳᱨᱥᱳᱨ ᱛᱮ ᱫᱟᱜᱟ, ᱵᱟᱲᱟᱭ ᱜᱮᱭᱟᱵᱚᱱ᱾ ᱟᱨ ᱢᱟᱱᱮ ᱦᱩᱰᱩᱨ ᱦᱚᱸ ᱵᱤᱡᱽᱞᱤ ᱦᱚᱸ ᱵᱟᱱᱟᱨ ᱜᱮ, ᱦᱚᱭ ᱦᱚᱸ ᱟᱸᱫᱷᱤ ᱜᱮ, ᱢᱟᱱᱮ ᱯᱮᱱᱮ ᱟᱛᱮ ᱜᱮ ᱯᱩᱨᱟᱹ ᱡᱳᱨᱥᱳᱨ ᱜᱮ ᱫᱟᱜᱟ᱾ ᱛᱚ ᱦᱩᱭ ᱫᱟᱲᱮᱭᱟᱜᱼᱟ ᱡᱮ ᱢᱟᱱᱮ ᱡᱟᱦᱟᱸᱭ ᱡᱟᱦᱟᱸᱭ ᱛᱟᱦᱮᱸ ᱚᱲᱟᱜ ᱫᱚ ᱟᱹᱛᱠᱤᱨ ᱦᱚᱸᱭ ᱫᱟᱲᱮᱭᱟᱜᱼᱟ, ᱪᱮᱫᱟᱜ ᱥᱮ ᱟᱞᱵᱟᱥᱴᱟᱨ ᱛᱮᱭᱟᱜ ᱫᱚ ᱚᱱᱟ ᱠᱩᱴᱩᱝ ᱠᱟᱛᱮ ᱢᱤᱫ ᱥᱟᱭᱤᱰ, ᱢᱤᱫ ᱟᱲᱮ ᱨᱮ ᱫᱚᱦᱚ ᱦᱚᱴᱚ ᱠᱟᱜᱼᱟ᱾ ᱚᱱᱠᱟ ᱤᱭᱟᱹ ᱪᱮᱫ ᱠᱚ ᱢᱮᱱᱟ, ᱚᱱᱠᱟ ᱢᱟᱱᱮ ᱚᱱᱠᱟ ᱩᱱᱟᱹᱜ ᱯᱟᱣᱟᱨᱯᱷᱩᱞ ᱜᱮᱭᱟ᱾ ᱛᱚ ᱟᱹᱰᱤ ᱜᱮ ᱯᱟᱣᱟᱨᱯᱷᱩᱞ ᱜᱮᱭᱟ, ᱪᱮᱫᱟᱜ ᱥᱮ ᱵᱟᱲᱟᱭ ᱜᱮᱭᱟᱵᱚᱱ ᱱᱮᱛᱟᱨ ᱟᱸᱫᱷᱤ ᱦᱚᱭ ᱫᱟᱜ, ᱟᱸᱫᱷᱤ ᱫᱟᱜ ᱫᱚ᱾ ᱟᱨ ᱦᱚᱭ ᱠᱟᱛᱮ ᱢᱤᱫ ᱟᱲᱮ ᱨᱮ ᱤᱫᱤ ᱠᱟᱜᱼᱟ, ᱠᱩᱴᱩᱝ ᱠᱟᱛᱮ ᱤᱫᱤᱭᱟ᱾ ᱟᱨ ᱵᱟᱯᱞᱟ ᱥᱤᱡᱮᱱ ᱦᱚᱸ ᱛᱤᱭᱳᱜᱚᱜ ᱠᱟᱱᱟ, ᱛᱚ ᱢᱟᱡᱟ ᱫᱚ ᱢᱟᱡᱟ ᱜᱮ ᱵᱩᱡᱷᱟᱹᱜᱼᱟ ᱢᱤᱫ ᱦᱤᱥᱟᱹᱵ ᱫᱚ, ᱵᱟᱠᱷᱟᱡ ᱫᱚ ᱵᱮᱼᱢᱟᱡᱟ ᱜᱮ ᱵᱩᱡᱷᱟᱹᱜᱼᱟ᱾ ᱪᱮᱫᱟᱜ ᱥᱮ ᱟᱨ ᱞᱩᱢᱛᱤ ᱵᱩᱰᱷᱤ ᱠᱚ ᱦᱮᱡ ᱠᱚᱜ ᱛᱮ ᱟᱹᱰᱤ ᱵᱷᱟᱜᱮ ᱜᱮ ᱵᱩᱡᱷᱟᱹᱜᱼᱟ, ᱪᱮᱫᱟᱜ ᱥᱮ ᱫᱟᱜᱽ ᱨᱮᱦᱚᱸ ᱵᱚᱞᱮ ᱚᱱᱟ ᱠᱚᱨᱮ ᱫᱟᱬᱟ ᱵᱟᱲᱟᱭ ᱪᱟᱞᱟᱣ ᱵᱷᱟᱜᱮ ᱧᱚᱜ ᱜᱮ ᱵᱩᱡᱷᱟᱹᱜᱼᱟ᱾ ᱥᱮ ᱵᱟᱹᱨᱭᱟᱹᱛ ᱠᱚ ᱪᱟᱞᱟᱣ ᱠᱚᱜ ᱟᱹᱰᱤ ᱫᱤᱠᱠᱟᱹᱛ ᱜᱮ, ᱪᱮᱫᱟᱜ ᱥᱮ ᱚᱠᱟ ᱵᱮᱵᱚᱥᱛᱷᱟ ᱥᱠᱩᱞ ᱠᱚ ᱛᱟᱦᱮᱱ ᱠᱷᱟᱡ ᱢᱟ ᱵᱷᱟᱜᱮ ᱜᱮ ᱵᱩᱡᱷᱟᱹᱜ᱾ ᱟᱨ ᱠᱷᱟᱥ ᱠᱟᱨ ᱱᱮᱛᱟᱨ ᱨᱮ ᱫᱟᱜᱽ ᱜᱮᱭᱟ, ᱪᱮᱫᱟᱜ ᱥᱮ ᱚᱱᱠᱟᱱ ᱫᱤᱱ ᱠᱟᱱ ᱜᱮᱭᱟ, ᱱᱤᱨᱟᱹᱱ ᱠᱟᱱ ᱜᱮᱭᱟ, ᱢᱟᱱᱮ ᱟᱱᱞᱤᱢᱤᱴᱮᱰ ᱜᱮᱭᱟ ᱱᱮᱛᱟᱨᱟᱜ ᱫᱚ, ᱢᱟᱱᱮ ᱛᱤᱨᱮ ᱫᱟᱜᱟ ᱛᱤᱨᱮ ᱵᱟᱭ ᱫᱟᱜᱟ ᱠᱳᱭ ᱜᱮᱨᱮᱱᱴᱤ ᱵᱟᱹᱱᱩᱜᱼᱟ᱾ ᱛᱚ ᱢᱟᱱᱮ ᱵᱤᱱᱟᱹ ᱦᱩᱰᱩᱨ ᱵᱤᱡᱽᱞᱤ ᱛᱮᱦᱚᱸᱭ ᱫᱟᱜᱽ ᱜᱮᱭᱟᱭ᱾ ᱛᱚ ᱴᱷᱤᱠ ᱜᱮᱭᱟ, ᱯᱮ ᱧᱮᱞ ᱫᱟᱲᱮᱭᱟᱜ ᱠᱟᱱ ᱛᱟᱵᱚᱱᱟ ᱚᱱᱠᱟ ᱫᱮᱡ ᱦᱩᱭ ᱠᱟᱱᱟ᱾ ᱟᱨ ᱪᱮᱫ ᱦᱚᱸ ᱟᱨ ᱵᱟᱲᱟᱭᱮᱫ ᱜᱮᱭᱟ ᱵᱚ ᱢᱟᱱᱮ ᱰᱮᱞᱤ ᱰᱮᱞᱤ ᱵᱞᱚᱜᱥ ᱵᱷᱤᱰᱤᱭᱳ ᱵᱟᱝ ᱰᱟᱞᱚᱜ ᱠᱟᱱᱟ, ᱪᱮᱫᱟᱜ ᱥᱮ ᱚᱱᱠᱟ ᱜᱮ ᱠᱟᱹᱢᱤ ᱠᱚ ᱦᱩᱭᱩᱜ ᱠᱟᱱᱟ᱾ ᱪᱤᱠᱟᱹᱭᱟᱵᱚ ᱮᱱᱛᱮᱫ, ᱵᱟᱵᱚ ᱠᱟᱹᱢᱤ ᱞᱮᱠᱷᱟᱡ ᱛᱚ ᱵᱟᱝ ᱦᱩᱭᱩᱜ ᱠᱟᱱᱟ᱾ ᱛᱚ ᱚᱱᱟᱛᱮ ᱠᱟᱹᱢᱤ ᱦᱚᱸ ᱫᱚᱨᱠᱟᱨ ᱜᱮᱭᱟ, ᱟᱨ ᱱᱚᱛᱮ ᱵᱟᱱᱟᱨ ᱵᱟᱱᱟᱨ ᱜᱮ ᱧᱮᱞ ᱫᱚᱨᱠᱟᱨ ᱜᱮᱭᱟ, ᱵᱟᱠᱷᱟᱡ ᱫᱚ ᱢᱤᱫ ᱥᱮᱫ ᱧᱮᱞ ᱠᱟᱛᱮ ᱫᱚ ᱵᱟᱭ ᱦᱩᱭᱩᱜ ᱠᱟᱱᱟ᱾ ᱛᱚ ᱡᱚᱛᱚ ᱡᱤᱱᱤᱥ ᱛᱮ ᱧᱮᱞ ᱦᱩᱭᱩᱜᱼᱟ, ᱢᱟᱱᱮ ᱡᱚᱛᱚ ᱥᱮᱫ ᱜᱮ᱾ ᱟᱨ ᱤᱧ ᱢᱮᱱ ᱛᱟᱵᱚᱱᱟ ᱥᱟᱯᱳᱨᱴ ᱮᱢᱚᱜ ᱛᱟᱵᱚᱱ ᱯᱮ, ᱪᱮᱫᱟᱜ ᱥᱮ ᱡᱩᱫᱤ ᱵᱟᱯᱮ ᱥᱟᱯᱳᱨᱴ ᱠᱷᱟᱡ ᱫᱚ ᱢᱟᱱᱮ ᱪᱮᱫ, ᱵᱟᱲᱟᱭᱮᱫ ᱜᱤᱭᱟᱹᱧ ᱚᱱᱠᱟ ᱵᱮᱥ ᱵᱮᱥ ᱠᱚᱱᱴᱮᱱᱴ ᱵᱟᱹᱧ ᱟᱹᱜᱩᱭᱮᱫ ᱛᱟᱵᱚᱱᱟ, ᱤᱧ ᱵᱟᱲᱟᱭᱮᱫ ᱜᱮᱭᱟ᱾ ᱟᱨ ᱤᱧ ᱵᱩᱡᱽ ᱧᱟᱢᱮᱫ ᱛᱟᱵᱚᱱ ᱜᱮᱭᱟ᱾ ᱪᱮᱫᱟᱜ ᱥᱮ ᱢᱟᱱ ᱞᱮ ᱟᱫᱚ ᱮᱱᱦᱚᱸ ᱥᱟᱯᱳᱨᱴ ᱛᱟᱵᱚᱱ ᱯᱮ᱾ ᱪᱮᱫᱟᱜ ᱥᱮ ᱢᱟᱱ ᱞᱮ ᱡᱮ ᱵᱟᱯᱮ ᱥᱟᱯᱳᱨᱴ ᱠᱷᱟᱡ ᱛᱚ ᱚᱱᱠᱟ ᱫᱚ ᱢᱟᱱ ᱞᱮ ᱡᱮ ᱵᱟᱝ ᱛᱚ ᱦᱩᱭᱩᱜᱼᱟ᱾ ᱤᱧ ᱦᱚᱸ ᱢᱟᱱ ᱞᱮ ᱡᱮ ᱱᱤᱝᱠᱟᱱ ᱦᱚᱲᱟᱜ ᱢᱚᱱᱮ ᱢᱮᱱᱟᱜ ᱛᱟᱠᱮ ᱤᱧ ᱫᱚ ᱤᱭᱩᱴᱩᱵᱽ ᱠᱷᱚᱡ ᱢᱟᱱᱮ ᱟᱨᱱᱤᱝ ᱦᱩᱭᱩᱜ, ᱪᱮᱫᱟᱜ ᱥᱮ ᱯᱩᱭᱥᱟᱹ ᱴᱟᱠᱟ ᱠᱟᱹᱢᱤ ᱞᱟᱹᱜᱤᱫ ᱵᱚ ᱦᱤᱡᱩᱜᱼᱟ ᱡᱚᱛᱚ ᱤᱭᱩᱴᱩᱵᱽ ᱨᱮᱫᱚ᱾ ᱟᱨ ᱚᱱᱠᱟ ᱢᱟᱱᱮ ᱟᱹᱣᱲᱤᱭᱟᱜ ᱛᱚ ᱵᱟᱵᱚ ᱦᱤᱡᱩᱜᱼᱟ, ᱡᱚᱛᱚ ᱦᱚᱲ ᱢᱟᱠᱥᱚᱫ ᱛᱟᱦᱮᱱ ᱠᱟᱱᱟ, ᱵᱚᱞᱮ ᱢᱚᱱᱮ ᱛᱟᱦᱮᱱ ᱠᱟᱱᱟ ᱪᱮ ᱢᱮᱱᱛᱮ ᱵᱟᱝ ᱤᱭᱩᱴᱩᱵᱽ ᱨᱮ ᱦᱮᱡ ᱞᱮᱱᱠᱷᱟᱱ ᱫᱚ ᱵᱟᱨ ᱯᱩᱭᱥᱟᱹ ᱡᱮᱜᱮ ᱠᱟᱹᱢᱤᱜᱼᱟ᱾ ᱟᱨ ᱯᱷᱮᱢᱮᱞᱤ ᱵᱞᱚᱜᱽᱥ ᱦᱚᱸ ᱟᱹᱰᱤ ᱜᱟᱱ ᱵᱟᱹᱧ ᱩᱫᱩᱜ ᱟᱠᱟᱫ ᱵᱚᱱᱟ ᱚᱱᱠᱟ, ᱢᱟᱱᱮ ᱡᱟᱦᱟᱸ ᱛᱟᱦᱟᱸ ᱫᱚ ᱮᱱᱛᱮᱫ ᱡᱟᱦᱟᱸ ᱢᱤᱫ ᱵᱟᱨ ᱠᱚᱧ ᱩᱫᱩᱜ ᱵᱟᱲᱟ ᱟᱠᱟᱫᱼᱟ᱾ ᱟᱨ ᱫᱟᱬᱟᱱ ᱩᱱᱟᱹᱜ ᱵᱟᱝ ᱦᱩᱭᱩᱜ ᱠᱟᱱᱟ ᱥᱮ, ᱚᱱᱟᱛᱮ ᱤᱧ ᱦᱚᱸ ᱢᱟᱱ ᱞᱮ ᱡᱟᱭ ᱪᱤᱠᱟ ᱠᱟᱛᱮ ᱮᱱᱛᱮ ᱵᱷᱤᱰᱤᱭᱳ ᱵᱮᱱᱟᱣ ᱦᱚᱸ ᱜᱟᱱᱚᱜ᱾ ᱛᱚ ᱚᱱᱠᱟ ᱯᱷᱮᱢᱮᱞᱤ ᱵᱞᱚᱜᱽ ᱚᱲᱟᱜ ᱨᱮ ᱵᱟᱝ ᱛᱟᱦᱮᱱ ᱦᱩᱭᱩᱜ ᱠᱟᱱᱟ, ᱱᱚᱛᱮ ᱮᱱᱛᱮᱫ ᱠᱟᱹᱢᱤ ᱥᱮᱫ ᱨᱮ ᱛᱟᱦᱮᱱ ᱦᱩᱭᱩᱜ ᱠᱟᱱᱟ᱾ ᱟᱫᱚ ᱠᱟᱹᱢᱤ ᱥᱮᱫ ᱨᱮᱭᱟᱜ ᱫᱚ ᱚᱠᱟ ᱵᱷᱤᱰᱤᱭᱳᱢ ᱵᱮᱱᱟᱣᱟ, ᱛᱤᱱᱟᱹᱜ ᱚᱱᱟ ᱛᱚ ᱤᱧ ᱢᱮᱱᱫᱟ ᱵᱟᱝ, ᱚᱱᱠᱟ ᱡᱟᱦᱟᱸ ᱛᱟᱦᱟᱸ ᱵᱟᱡᱟᱨ ᱠᱚ ᱥᱮᱫ ᱪᱟᱞᱟᱜ ᱦᱩᱭᱩᱜᱼᱟ, ᱩᱱ ᱜᱷᱟᱹᱲᱤᱡ ᱜᱮ ᱵᱮᱱᱟᱣ ᱦᱩᱭᱩᱜᱼᱟ ᱵᱷᱤᱰᱤᱭᱳ᱾ ᱟᱨ ᱵᱟᱠᱷᱟᱡ ᱫᱚ ᱚᱱᱠᱟ ᱫᱚ ᱮᱱᱛᱮᱫ ᱟᱹᱣᱲᱤ ᱫᱚ ᱪᱮᱫ ᱞᱮᱠᱟᱢ ᱵᱮᱱᱟᱣᱟ, ᱡᱟᱦᱟᱸᱴᱟᱜ ᱵᱮᱥ ᱧᱚᱜ ᱵᱩᱡᱷᱟᱹᱜᱼᱟ ᱚᱱᱟ ᱜᱮᱛᱚᱢ ᱩᱫᱩᱜᱟ ᱚᱸᱰᱮ ᱦᱚᱸ᱾ ᱡᱟᱦᱟᱱᱟᱜ ᱤᱫᱤ ᱠᱟᱛᱮ ᱡᱟᱦᱟᱱᱟᱜ ᱢᱟᱱᱮ ᱵᱮᱥ ᱧᱚᱜ ᱡᱤᱱᱤᱥ ᱮᱢ ᱩᱫᱩᱜ ᱠᱷᱟᱡ ᱚᱱᱟ ᱠᱚ ᱢᱟᱱᱮ ᱫᱤᱥᱚᱢ ᱦᱚᱲ ᱠᱚ ᱵᱩᱡᱷᱟᱹᱣᱟ ᱡᱮᱢᱚᱱ᱾ ᱟᱨ ᱚᱱᱠᱟ ᱟᱞᱛᱩ ᱯᱷᱟᱞᱛᱩ ᱡᱤᱱᱤᱥ ᱩᱫᱩᱜ ᱠᱟᱛᱮ ᱫᱚ ᱮᱱᱛᱮᱫ ᱵᱟᱝ ᱦᱩᱭᱩᱜᱼᱟ᱾ ᱛᱚ ᱚᱱᱟ ᱢᱟ ᱴᱷᱤᱠ ᱜᱮ, ᱮᱱᱛᱮᱫ ᱡᱚᱛᱚ ᱦᱚᱲ ᱵᱚ ᱵᱟᱲᱟᱭ ᱜᱮᱭᱟ, ᱢᱟᱱᱮ ᱵᱮᱥ ᱠᱚᱱᱴᱮᱱᱴ ᱩᱫᱩᱜ ᱞᱮᱠᱷᱟᱡ ᱫᱚ ᱵᱚᱞᱮ ᱵᱷᱟᱜᱮ ᱜᱮ ᱦᱚᱲ ᱠᱚ ᱵᱩᱡᱷᱟᱹᱣ ᱜᱮᱭᱟ, ᱮᱱᱴᱟᱨᱴᱮᱱᱢᱮᱱᱴᱚᱜ ᱜᱮᱭᱟ ᱠᱚ ᱥᱮ ᱠᱚ ᱢᱚᱡᱽ ᱜᱮᱠᱚ ᱵᱩᱡᱷᱟᱹᱣᱟ᱾ ᱞᱮᱠᱤᱱ ᱟᱞᱛᱩ ᱯᱷᱟᱞᱛᱩ ᱢᱟᱱᱮ ᱠᱚᱱᱴᱮᱱᱴ ᱵᱮᱱᱟᱣ ᱠᱟᱛᱮ ᱫᱚ ᱵᱟᱝ ᱜᱟᱱᱚᱜᱼᱟ᱾ ᱛᱚ ᱡᱟᱦᱟᱱᱟᱜ ᱢᱚᱡᱽ ᱧᱚᱜ ᱵᱩᱡᱷᱟᱹᱣ, ᱡᱟᱦᱟᱸ ᱥᱤᱠᱷᱱᱟᱹᱛ ᱧᱟᱢᱚᱜ, ᱚᱱᱟ ᱠᱚ ᱢᱚᱡᱽ ᱧᱮᱞ, ᱡᱟᱦᱟᱱᱟᱜ ᱡᱤᱱᱤᱥ ᱧᱮᱞ ᱨᱮᱦᱚᱸ ᱢᱚᱡᱽ ᱧᱮᱞᱚᱜ, ᱥᱮ ᱚᱲᱟᱜ ᱢᱟᱱᱮ ᱯᱷᱮᱢᱮᱞᱤ ᱵᱞᱚᱜ ᱦᱚᱸ, ᱚᱱᱟ ᱦᱚᱸ ᱟᱹᱰᱤ ᱵᱷᱟᱜᱮ ᱜᱮᱭᱟ᱾ ᱚᱱᱟ ᱦᱚᱸ ᱧᱮᱞᱚᱜ ᱫᱟᱠᱟ ᱩᱛᱩ ᱚᱠᱟ ᱞᱮᱠᱟ ᱢᱟᱱᱮ ᱡᱚᱢ ᱧᱩ ᱦᱩᱭᱩᱜ ᱠᱟᱱᱟ, ᱚᱱᱟ ᱦᱚᱸ ᱵᱷᱟᱜᱮ ᱜᱮᱭᱟ᱾ ᱟᱨ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱛᱮ ᱫᱚ ᱱᱚᱣᱟ ᱫᱚ ᱵᱟᱲᱟᱭ ᱜᱮᱭᱟᱵᱚ ᱵᱟᱜᱚᱫᱟᱨ ᱮᱨᱤᱭᱟ ᱠᱟᱱᱟ ᱫᱚ, ᱟᱫᱚ ᱛᱷᱚᱲᱟ ᱵᱟᱜᱚᱫᱟᱨ ᱢᱮᱱ ᱴᱟᱣᱩᱱ ᱠᱷᱚᱱ ᱫᱚ ᱛᱷᱚᱲᱟ ᱥᱟᱭᱤᱰ ᱧᱚᱜ ᱨᱮ ᱢᱮᱱᱟᱜᱼᱟ᱾ ᱟᱨ ᱱᱚᱛᱮ ᱫᱚ ᱫᱮᱦᱟᱛ ᱧᱚᱜ ᱜᱮᱭᱟ ᱱᱚᱝᱠᱟ ᱫᱚ᱾ ᱟᱨ ᱩᱱᱟᱹᱜ ᱚᱲᱟᱜ ᱫᱚ ᱢᱮᱱᱟᱜ ᱜᱮᱭᱟ, ᱢᱮᱱᱟᱜ ᱫᱚ ᱮᱱᱛᱮ, ᱟᱫᱚ ᱩᱱᱟᱹᱜ ᱦᱟᱭ ᱯᱷᱟᱭ ᱤᱭᱟᱹ ᱫᱚ ᱵᱟᱹᱱᱩᱜ᱾ ᱱᱟᱥᱮ ᱵᱟᱡᱟᱨ ᱠᱷᱚᱱ ᱫᱚ ᱠᱚᱢ ᱥᱮ ᱠᱚᱢ 2 ᱠᱤᱞᱳᱢᱤᱴᱟᱨ ᱢᱟᱱᱮ ᱛᱟᱭᱚᱢ ᱨᱮ ᱦᱮᱱᱟᱜᱼᱟ᱾ ᱦᱮᱸ᱾ ᱛᱚ ᱜᱟᱛᱮ ᱠᱚ, ᱴᱷᱤᱠ ᱜᱮᱭᱟ, ᱢᱟ ᱚᱱᱠᱟ ᱜᱮ ᱥᱟᱯᱳᱨᱴ ᱮᱢᱚᱜ ᱛᱟᱵᱚᱱ ᱯᱮ, ᱪᱮᱫᱟᱜ ᱥᱮ ᱪᱮᱱᱮᱞ ᱡᱩᱫᱤ ᱥᱟᱯᱳᱨᱴ ᱯᱮ ᱮᱢᱚᱜ ᱠᱷᱟᱡ ᱫᱚ ᱚᱠᱟ ᱞᱮᱠᱟ ᱛᱚ ᱵᱟᱝ ᱛᱚ ᱜᱟᱱᱚᱜ ᱠᱟᱱᱟ᱾ ᱟᱨ ᱪᱮᱫ ᱞᱮᱠᱟ ᱜᱮ ᱵᱷᱤᱰᱤᱭᱳ ᱵᱮᱱᱟᱜ ᱠᱟᱱᱟ, ᱞᱮᱠᱤᱱ ᱥᱟᱯᱳᱨᱴ ᱯᱮ ᱮᱢ ᱞᱮᱠᱷᱟᱡ ᱫᱚ ᱵᱷᱟᱜᱮ ᱜᱮᱭᱟ᱾ ᱟᱨ ᱡᱚᱛᱚ ᱦᱚᱲ ᱢᱟᱱᱮ ᱤᱭᱩᱴᱩᱵᱽ ᱨᱮ ᱯᱩᱭᱥᱟᱹ ᱠᱟᱹᱢᱤ ᱞᱟᱜᱟᱜ ᱜᱮᱵᱚ ᱦᱤᱡᱩᱜ ᱠᱟᱱᱟ, ᱢᱟᱱᱮ ᱥᱟᱯᱳᱨᱴ ᱠᱚ ᱧᱟᱢ ᱤᱫᱤ ᱞᱮᱱᱠᱷᱟᱡ ᱟᱨ ᱵᱷᱟᱜᱮ ᱜᱮ ᱵᱩᱡᱷᱟᱹᱜᱼᱟ᱾ ᱛᱚ ᱚᱱᱟᱛᱮᱧ ᱢᱮᱱᱮᱫ ᱛᱟᱵᱚᱱᱟ, ᱛᱷᱚᱲᱟ ᱥᱟᱯᱳᱨᱴ ᱮᱢᱚᱜ ᱛᱟᱵᱚᱱ ᱯᱮ᱾ ᱟᱨ ᱟᱯᱮ ᱠᱚᱣᱟᱜ ᱫᱟᱭᱟ ᱫᱩᱞᱟᱹᱲ ᱡᱩᱫᱤ ᱥᱟᱯᱳᱨᱴ ᱯᱮ ᱮᱢ ᱞᱮᱱᱠᱷᱟᱡ ᱛᱚ ᱛᱚ ᱟᱹᱰᱤ ᱜᱮ ᱵᱷᱟᱜᱮᱜᱼᱟ᱾ ᱟᱨ ᱢᱟ ᱮᱱᱠᱷᱟᱱ ᱤᱱᱟᱹ ᱢᱮᱱ ᱠᱟᱛᱮ ᱜᱮ ᱟᱨᱦᱚᱸ ᱦᱤᱡᱩᱜ ᱠᱟᱱ ᱵᱷᱤᱰᱤᱭᱳ ᱵᱚᱱ ᱧᱟᱯᱟᱢ ᱠᱟᱱᱟ ᱦᱟᱸᱜ᱾ ᱡᱚᱛᱚ ᱠᱚ ᱡᱚᱦᱟᱨ ᱜᱮ᱾ ᱢᱟ ᱮᱱᱠᱷᱟᱱ ᱧᱟᱯᱟᱢ ᱠᱟᱱᱟ ᱵᱚᱱ ᱦᱤᱡᱩᱜ ᱠᱟᱱ ᱵᱷᱤᱰᱤᱭᱳ ᱨᱮ᱾